ᱠᱟᱹᱱᱦᱩ ᱡᱤᱛᱠᱟᱹᱨ! ᱡᱤᱛᱠᱟᱹᱨ, ᱡᱤᱛᱠᱟᱹᱨ! ᱵᱤᱨᱥᱟ ᱢᱩᱱᱰᱟ ᱡᱤᱛᱠᱟᱹᱨ! ᱡᱤᱛᱠᱟᱹᱨ, ᱡᱤᱛᱠᱟᱹᱨ! ᱥᱤᱫᱩ ᱠᱟᱹᱱᱦᱩ ᱡᱤᱛᱠᱟᱹᱨ! ᱡᱤᱛᱠᱟᱹᱨ, ᱡᱤᱛᱠᱟᱹᱨ! ᱵᱤᱨ ᱵᱩᱨᱩ ᱫᱚ ᱟᱵᱚᱣᱟᱜ! ᱥᱮᱫᱟᱭ ᱠᱷᱚᱱᱟᱜ ᱟᱵᱚᱣᱟᱜ! ᱵᱤᱨ ᱵᱩᱨᱩ ᱫᱚ ᱟᱵᱚᱣᱟᱜ! ᱥᱮᱫᱟᱭ ᱠᱷᱚᱱᱟᱜ ᱟᱵᱚᱣᱟᱜ! ᱵᱷᱟᱨᱚᱛ ᱫᱤᱥᱚᱢ ᱫᱚ ᱟᱵᱚᱣᱟᱜ! ᱟᱵᱚᱣᱟᱜ, ᱟᱵᱚᱣᱟᱜ! ᱛᱤᱞᱠᱟᱹ ᱢᱩᱨᱢᱩ ᱦᱤᱛᱞᱟᱹᱭ! ᱦᱤᱛᱞᱟᱹᱭ, ᱦᱤᱛᱞᱟᱹᱭ! ᱛᱤᱞᱠᱟᱹ ᱢᱩᱨᱢᱩ ᱦᱤᱛᱞᱟᱹᱭ! ᱦᱤᱛᱞᱟᱹᱭ, ᱦᱤᱛᱞᱟᱹᱭ! ᱡᱟᱦᱮᱨ ᱟᱭᱳ ᱥᱟᱹᱨᱤ ᱞᱚ! ᱥᱟᱹᱨᱤ ᱞᱚ, ᱥᱟᱹᱨᱤ ᱞᱚ! ᱡᱟᱦᱮᱨ ᱟᱭᱳ ᱥᱟᱹᱨᱤ ᱞᱚ! ᱥᱟᱹᱨᱤ ᱞᱚ, ᱥᱟᱹᱨᱤ ᱞᱚ! ᱡᱟᱦᱮᱨ ᱟᱭᱳ ᱥᱟᱹᱨᱤ ᱞᱚ! ᱥᱟᱹᱨᱤ ᱞᱚ, ᱥᱟᱹᱨᱤ ᱞᱚ! ᱚᱡᱳᱫᱽᱫᱷᱟ ধ্বংসকারী সমস্ত প্রজেক্ট দূর হটো। দূর হটো, দূর হটো। ᱴᱷᱩᱲᱜᱟ ᱵᱟᱫᱚ ᱠᱟᱴᱷᱟᱞ ᱡᱚᱞ প্রজেক্ট করতে দিচ্ছি না, দেব না। দিচ্ছি না, দেব না। অযোধ্যার সবুজ বনানী সবুজ অটুট থাকছে, থাকবে। থাকছে, থাকবে। অযোধ্যা ধ্বংসকারী সমস্ত প্রজেক্ট দূর হটো। দূর হটো, দূর হটো। সুতান টান্ডি এবং মারাং বুরু ধ্বংসকারী ঠুড়গা প্রজেক্ট দূর হটো। দূর হটো, দূর হটো। অযোধ্যার চিরসবুজ থাকছে, থাকবে। থাকছে, থাকবে। দক্ষিণবঙ্গের অক্সিজেন ভান্ডার অযোধ্যাকে ধ্বংস হতে দিচ্ছি না, দেব না। দিচ্ছি না, দেব না। দক্ষিণবঙ্গের অক্সিজেন ভান্ডার অযোধ্যাকে ধ্বংস হতে দিচ্ছি না, দেব না। দিচ্ছি না, দেব না। लोकसभा ना विधानसभा? सबसे बड़ा ग्राम सभा। लोकसभा ना विधानसभा? सबसे बड़ा ग्राम सभा। ᱵᱟᱵᱟ ᱛᱤᱞᱠᱟᱹ ᱡᱤᱛᱠᱟᱹᱨ! ᱡᱤᱛᱠᱟᱹᱨ, ᱡᱤᱛᱠᱟᱹᱨ! ᱚᱸᱰᱮ ᱞᱤᱥᱴ ᱥᱤᱞᱮᱠᱴ ᱚᱸᱰᱮ ᱦᱚᱦᱚᱭ ᱢᱮ᱾ ᱟᱯᱮ ᱛᱮᱦᱮᱧ ᱡᱟᱦᱟᱸᱭ ᱱᱚᱜᱼᱚᱭ ᱯᱮ ᱧᱮᱞᱮᱫ ᱛᱟᱵᱚᱱᱟ, ᱱᱚᱣᱟ ᱫᱚ ᱢᱚᱱᱛᱨᱤᱭᱟᱜ ᱚᱲᱟᱜ, ᱵᱤᱨᱵᱟᱦᱟ, ᱢᱟᱱᱚᱛᱟᱱᱤ ᱵᱤᱨᱵᱟᱦᱟ ᱦᱟᱸᱥᱫᱟ, ᱚᱸᱰᱮ ᱢᱮᱢᱳᱨᱮᱱᱰᱟᱢ ᱪᱟᱞ ᱠᱚ ᱪᱟᱞᱟᱜ ᱠᱟᱱᱟ᱾ ᱱᱚᱰᱮ ᱚᱠᱚᱭ ᱠᱚ ᱪᱟᱞᱟᱜ ᱠᱟᱱᱟ, ᱱᱚᱰᱮ ᱵᱚᱱ ᱟᱸᱡᱚᱢ ᱞᱮᱜᱮ᱾ ᱥᱟᱢ ᱥᱩᱱᱫᱚᱨ ᱢᱟᱱᱰᱤ ᱢᱮᱱᱟᱭᱟ, ᱫᱷᱤᱨᱮᱱ ᱪᱚᱬᱮ, ᱥᱩᱥᱤᱞ ᱢᱩᱨᱢᱩ, ᱨᱟᱡᱮᱥᱣᱚᱨ ᱴᱩᱰᱩ, ᱵᱩᱞᱚᱱ ᱪᱚᱸᱫᱽᱨᱚ ᱢᱩᱨᱢᱩ, ᱰᱷᱟᱸᱜᱟ ᱦᱟᱸᱥᱫᱟ, ᱡᱷᱟᱲᱜᱨᱟᱢ ᱨᱮ᱾ ᱟᱪᱪᱷᱟ, ᱥᱚᱢᱟᱭ ᱦᱟᱸᱥᱫᱟ, ᱟᱪᱪᱷᱟ, ᱥᱩᱨᱡᱚᱠᱟᱱᱛᱚ ᱢᱩᱨᱢᱩ, ᱜᱳᱛᱚᱢ ᱥᱚᱨᱮᱱ ᱟᱨ ᱥᱚᱭᱞᱮᱱ ᱵᱮᱥᱨᱟ, ᱱᱩᱠᱩ ᱠᱚᱠᱚ ᱪᱟᱞᱟᱜ ᱛᱟᱵᱚᱱᱟ ᱚᱸᱰᱮ ᱨᱤᱯᱨᱮᱡᱮᱱᱴᱮᱴᱤᱵᱷ ᱞᱮᱠᱟᱛᱮ ᱧᱮᱯᱮᱞᱚᱜ, ᱥᱮ ᱟᱵᱚᱣᱟᱜ ᱡᱟᱦᱟᱸ ᱫᱟᱹᱵᱤ ᱥᱟᱠᱟᱢ, ᱚᱱᱟ ᱫᱟᱹᱵᱤ ᱥᱟᱠᱟᱢ ᱠᱚ ᱪᱟᱞᱟ᱾ ᱟᱨ ᱟᱵᱚ ᱫᱚ ᱱᱚᱰᱮ ᱜᱮ ᱦᱟᱸᱜ ᱵᱚᱱ ᱡᱤᱨᱟᱹᱣ ᱦᱟᱛᱟᱲᱚᱜ᱾ ᱱᱚᱰᱮ ᱵᱚᱱ ᱛᱟᱦᱮᱱᱟ, ᱱᱚᱰᱮ ᱠᱷᱚᱱ ᱟᱞᱚ ᱯᱮ ᱦᱟᱱᱛᱮ ᱱᱟᱛᱮ ᱛᱟᱵᱚᱱ, ᱱᱚᱰᱮ ᱜᱮ᱾ ᱧᱮᱞᱮᱫ ᱠᱚᱣᱟ ᱡᱟᱦᱟᱸᱭ ᱠᱚ ᱪᱟᱞᱟᱜ ᱠᱟᱱᱟ ᱱᱚᱰᱮ ᱢᱚᱱᱛᱨᱤ ᱴᱷᱮᱱ ᱢᱮᱢᱳᱨᱮᱱᱰᱟᱢ ᱮᱢ, ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ, ᱟᱫᱚ ᱪᱟᱞᱟᱜ ᱠᱟᱱᱟ ᱠᱚ᱾ ᱦᱮᱸ, ᱱᱚᱰᱮ ᱠᱚ ᱪᱟᱞᱟᱣᱱᱟ᱾ ᱢᱤᱰᱤᱭᱟ, ᱢᱤᱰᱤᱭᱟ ᱛᱚ᱾ ᱦᱮᱸ, ᱦᱮᱸ᱾ ᱟᱨ ᱡᱟᱦᱟᱸ ᱛᱮᱦᱮᱧ ᱢᱮᱢᱳᱨᱮᱱᱰᱟᱢ ᱪᱟᱞ ᱞᱟᱹᱜᱤᱫ ᱠᱚ ᱦᱮᱡ ᱟᱠᱟᱱᱟ ᱱᱚᱰᱮ, ᱡᱟᱦᱟᱸᱭ 10 ᱡᱚᱱ, 11 ᱡᱚᱱᱟᱜ ᱡᱟᱦᱟᱸ ᱯᱨᱚᱛᱤᱱᱤᱫᱷᱤ, ᱱᱩᱠᱩ ᱯᱨᱚᱛᱤᱱᱤᱫᱷᱤ ᱠᱚ ᱱᱚᱰᱮ ᱠᱚ ᱪᱟᱞᱟᱜ ᱠᱟᱱᱟ, ᱧᱮᱞᱮᱫ ᱠᱚᱣᱟ ᱵᱚᱱ᱾ ᱡᱷᱟᱲᱜᱨᱟᱢ ᱡᱮᱞᱟ ᱨᱮᱱᱟᱜ ᱡᱟᱦᱟᱸ ᱵᱤᱫᱽᱫᱟᱥᱟᱜᱚᱨ ᱯᱚᱞᱞᱤ, ᱚᱱᱟ ᱵᱤᱫᱽᱫᱟᱥᱟᱜᱚᱨ ᱯᱚᱞᱞᱤ ᱛᱮᱜᱮ ᱯᱨᱚᱠᱨᱤᱛᱤ ᱵᱟᱧᱪᱟᱣ ᱟᱹᱫᱤᱵᱟᱹᱥᱤ ᱢᱚᱧᱪᱚ ᱯᱟᱦᱴᱟ ᱥᱮᱱ ᱠᱷᱚᱱ ᱡᱟᱦᱟᱸ ᱱᱚᱰᱮ ᱠᱚ ᱦᱮᱡ ᱟᱠᱟᱱᱟ, ᱧᱮᱞᱮᱫ ᱠᱚᱣᱟ ᱵᱚᱱ᱾ ᱢᱟᱱᱚᱛᱟᱱᱤ ᱵᱤᱨᱵᱟᱦᱟ ᱦᱟᱸᱥᱫᱟᱜ ᱡᱟᱦᱟᱸ ᱚᱲᱟᱜ, ᱚᱱᱟ ᱚᱲᱟᱜ ᱠᱚ ᱥᱮᱴᱮᱨ ᱠᱟᱱᱟ, ᱱᱚᱜᱼᱚᱭ ᱜᱮᱴ ᱴᱷᱮᱱ ᱠᱚ ᱦᱮᱡ ᱠᱟᱱᱟ᱾ ᱱᱚᱰᱮ ᱵᱚᱱ ᱧᱮᱞ ᱫᱟᱲᱮᱭᱟᱜ ᱠᱟᱱ ᱜᱮᱭᱟ, ᱱᱚᱰᱮ ᱦᱮᱡ ᱠᱟᱱᱟᱭ ᱡᱷᱟᱲᱜᱨᱟᱢ ᱡᱮᱞᱟ ᱯᱟᱨᱜᱟᱱᱟ ᱵᱟᱵᱟ ᱥᱟᱶ ᱥᱟᱶᱛᱮ ᱱᱚᱰᱮ ᱡᱟᱦᱟᱸᱭ মামা আমাদের ভরসা, মামা আমাদের ভরসা, আপনি ঠিক আছেন? না, মামা বললে চাকরিটা যাবে। আরে, ও মামা হলো কংস মামা। নাকি? বর্তমান কংস মামা, আর কৃষ্ণ ভাই না। না, আমি কংস মামা নই, আমি পুরনো মামা। নমস্কার, স্যার। হ্যাঁ, বলুন। স্যার, নেই তো। ম্যাডাম তো নেই। ᱟᱪᱪᱷᱟ᱾ ᱛᱚ ᱢᱮᱰᱟᱢ ᱫᱚ ᱢᱟᱱᱮ ᱠᱳᱞᱠᱟᱛᱟ ᱪᱟᱞᱟᱣ ᱠᱟᱱᱟᱭ᱾ ᱟᱪᱪᱷᱟ᱾ ᱢᱟᱱᱮ ᱦᱚᱞᱟ ᱨᱮ ᱪᱟᱞᱟᱣ ᱠᱟᱱᱟᱭ᱾ ᱛᱚ ᱛᱮᱦᱮᱧ ᱠᱳᱱᱳ ᱠᱟᱨᱚᱱ ᱵᱚᱥᱚᱛᱚ 24 ᱯᱚᱨᱜᱚᱱᱟᱭ ᱪᱟᱞᱟᱣ ᱠᱟᱱᱟ᱾ ᱛᱚ ᱚᱲᱟᱜ ᱨᱮᱫᱚ ᱵᱟᱹᱱᱩᱜ ᱮᱭᱟ᱾ ᱛᱚ ᱡᱩᱫᱤ ᱚᱱᱠᱟᱱᱟᱜ ᱡᱟᱦᱟᱱᱟᱜ ᱤᱭᱟᱹ ᱠᱷᱟᱱ ᱫᱚ ᱟᱞᱮ ᱯᱮ ᱮᱢ ᱦᱚᱴᱚ ᱫᱟᱲᱮᱭᱟᱞᱮᱭᱟ᱾ ᱟᱪᱪᱷᱟ, ᱡᱚᱠᱷᱚᱱ ᱟᱹᱵᱤᱱ ᱵᱤᱱ ᱱᱚᱣᱟ ᱵᱤᱱ ᱯᱷᱮᱥ ᱮᱫᱟ, ᱛᱟᱦᱚᱞᱮ ᱟᱹᱵᱤᱱ ᱵᱤᱱ ᱠᱩᱞᱤ ᱞᱮᱵᱤᱱ ᱜᱮ, ᱢᱮᱰᱟᱢ ᱞᱟᱦᱟᱛᱮ ᱤᱱᱴᱤᱢᱮᱥᱚᱱ ᱮᱢ ᱦᱩᱭ ᱞᱮᱱᱟ᱾ ᱟᱪᱪᱷᱟ᱾ ᱪᱮᱫᱟᱜ ᱛᱮᱦᱮᱧ ᱥᱮᱴᱮᱨ ᱵᱟᱹᱱᱩᱭᱟ? ᱟᱪᱪᱷᱟ᱾ ᱚᱱᱟ ᱠᱟᱹᱴᱤᱡ ᱟᱹᱵᱤᱱ ᱴᱷᱮᱱ ᱠᱩᱠᱞᱤ ᱞᱤᱧ ᱫᱚᱦᱚᱭᱮᱫᱟ᱾ ᱦᱮᱸ, ᱱᱚᱣᱟ ᱫᱚ ᱦᱩᱭᱩᱜ ᱠᱟᱱᱟ ᱠᱳᱞᱠᱟᱛᱟ ᱠᱷᱚᱱ ᱯᱷᱳᱱ, ᱟᱹᱞᱤᱧ ᱴᱷᱮᱱ ᱡᱟᱦᱟᱸ ᱛᱤᱱᱟᱹᱜ ᱠᱷᱚᱵᱚᱨ ᱠᱳᱞᱠᱟᱛᱟ ᱠᱷᱚᱱ ᱯᱷᱳᱱ ᱦᱮᱡ ᱞᱮᱱᱟ, ᱚᱱᱟ ᱠᱷᱟᱹᱛᱤᱨ ᱦᱚᱞᱟ ᱨᱮ ᱩᱱᱤ ᱫᱚᱭ ᱪᱟᱞᱟᱣ ᱠᱟᱱᱟ, ᱵᱷᱳᱨ ᱛᱮ ᱩᱰᱩᱝ ᱟᱠᱟᱱᱟ ᱦᱚᱞᱟ ᱨᱮ᱾ ᱟᱪᱪᱷᱟ, ᱵᱷᱳᱨ ᱛᱮ ᱩᱰᱩᱝ ᱟᱠᱟᱱᱟ᱾ ᱦᱳᱭ᱾ ᱟᱨ ᱟᱵᱚᱨᱮᱱ ᱡᱟᱦᱟᱸ ᱫᱤᱥᱩᱣᱟᱹ ᱠᱚ ᱡᱟᱦᱟᱸᱭ ᱠᱚᱠᱚ ᱦᱮᱡ ᱠᱟᱱᱟ, ᱱᱩᱠᱩ ᱟᱡᱚᱫᱤᱭᱟᱹ 250 ᱠᱤᱞᱳᱢᱤᱴᱟᱨ ᱚᱱᱛᱮ ᱠᱷᱚᱱ ᱠᱚ ᱦᱮᱡ ᱠᱟᱱᱟ᱾ ᱢᱮᱰᱟᱢ ᱠᱟᱹᱴᱤᱡ ᱪᱩᱞᱩᱝ ᱛᱟᱦᱮᱸ ᱞᱮᱱᱠᱷᱟᱱ ᱠᱷᱩᱵ ᱵᱩᱡᱷᱟᱹᱣ ᱠᱮᱭᱟᱭ, ᱛᱟᱦᱚᱞᱮ ᱠᱷᱟᱱ ᱛᱟᱦᱮᱸ ᱠᱚᱜᱼᱟ᱾ ᱱᱚᱣᱟ ᱠᱟᱛᱷᱟᱭ ᱞᱟᱹᱭ ᱠᱟᱫᱟ ᱥᱮ ᱵᱟᱝ ᱡᱮ ᱛᱮᱦᱮᱧ ᱫᱚ ᱦᱤᱡᱩᱜ ᱟᱠᱚ, ᱱᱚᱣᱟ ᱵᱟᱠᱷᱨᱟ ᱡᱮ ᱫᱟᱹᱵᱤ ᱠᱚ ᱮᱢ ᱵᱟᱠᱷᱨᱟ, ᱱᱚᱣᱟ ᱠᱟᱹᱴᱤᱡ ᱯᱮ ᱧᱮᱞ ᱠᱚᱣᱟ, ᱞᱟᱹᱭ ᱟᱠᱚᱣᱟ ᱯᱮ, ᱱᱚᱣᱟ ᱠᱟᱛᱷᱟᱭ ᱞᱟᱹᱭ ᱦᱚᱴᱚ ᱠᱟᱫᱟ ᱥᱮ ᱵᱟᱝ? ᱚᱱᱟ ᱫᱚ ᱟᱞᱮ ᱚᱱᱟ ᱞᱟᱹᱜᱤᱫ ᱜᱮ ᱫᱚᱦᱚ ᱟᱠᱟᱫ ᱞᱮᱭᱟ ᱡᱮ ᱤᱧ ᱵᱟᱝ ᱛᱟᱦᱮᱸ ᱨᱮ ᱡᱟᱦᱟᱱᱟᱜ ᱜᱮ ᱡᱟᱦᱟᱸᱭ ᱜᱮᱠᱚ ᱦᱤᱡᱩᱜᱼᱟ, ᱚᱱᱟ ᱫᱚ ᱟᱞᱟᱫᱟ ᱵᱮᱯᱟᱨ᱾ ᱠᱤᱱᱛᱩ ᱥᱯᱮᱥᱟᱞ ᱡᱮ ᱱᱚᱜᱼᱚᱭ ᱟᱡᱚᱫᱤᱭᱟᱹ ᱦᱤᱡᱩᱜᱼᱟ, ᱚᱱᱟ ᱢᱟᱛᱚ ᱟᱞᱮ ᱴᱷᱮᱱ ᱫᱚ ᱠᱷᱚᱵᱚᱨ ᱵᱟᱝ ᱛᱟᱦᱮᱸ ᱠᱟᱱᱟ᱾ ᱟᱪᱪᱷᱟ, ᱠᱟᱹᱴᱤᱡ ᱟᱯᱮ ᱨᱚᱯᱚᱲ ᱫᱚᱨᱠᱟᱨ ᱠᱟᱱᱟ ᱡᱮ ᱱᱚᱝᱠᱟ ᱵᱮᱯᱟᱨ ᱦᱮᱡ ᱠᱟᱱᱟ ᱠᱚ, ᱮᱱᱠᱷᱟᱱ ᱪᱤᱠᱟᱹᱭᱟᱯᱮ? ᱟᱞᱮ ᱦᱚᱞᱟ ᱠᱷᱚᱵᱚᱨ ᱞᱮ ᱧᱟᱢ ᱠᱟᱫᱟ ᱟᱹᱭᱩᱵ ᱥᱮᱫ᱾ ᱛᱚ ᱢᱮᱰᱟᱢ ᱡᱮᱦᱮᱛᱩ ᱵᱟᱹᱱᱩᱜ ᱮᱭᱟ, ᱛᱟᱦᱚᱞᱮ ᱟᱞᱮ ᱜᱮ ᱱᱤᱛᱚᱝ ᱫᱚ ᱧᱮᱞ ᱦᱩᱭᱩᱜ ᱛᱟᱞᱮᱭᱟ, ᱡᱮᱦᱮᱛᱩ ᱚᱯᱷᱤᱥ ᱥᱴᱟᱯ ᱠᱟᱱᱟᱞᱮ᱾ ᱥᱮ ᱛᱚ ᱚᱱᱟ ᱛᱚ ᱥᱟᱵᱷᱟᱵᱤᱠ᱾ ᱦᱳᱭ᱾ ᱤᱧᱤᱧ ᱨᱤᱥᱤᱵᱷᱟ᱾ ᱦᱮᱸ, ᱦᱮᱸ, ᱚᱱᱟ ᱠᱟᱛᱷᱟ, ᱤᱧ ᱨᱤᱥᱤᱵᱷ ᱪᱤᱠᱟᱹᱛᱮ? ᱧᱮᱞ ᱢᱮ, ᱤᱧ ᱫᱚ ᱡᱮᱞᱟ ᱯᱟᱨᱟᱱᱤᱠ ᱠᱟᱹᱱᱟᱹᱧ, ᱡᱷᱟᱲᱜᱨᱟᱢ ᱡᱮᱞᱟ ᱯᱟᱨᱟᱱᱤᱠ᱾ ᱱᱚᱰᱮ ᱟᱹᱰᱤ ᱫᱤᱱ ᱠᱷᱚᱱ ᱠᱟᱹᱢᱤ ᱦᱩᱭᱩᱜ ᱠᱟᱱᱟ᱾ ᱟᱢ ᱛᱤᱱ ᱫᱤᱱ ᱠᱷᱚᱱ ᱚᱯᱷᱤᱥ ᱥᱴᱟᱯ ᱠᱟᱱᱟᱢ ᱵᱟᱞᱮ ᱵᱟᱲᱟᱭᱟ ᱱᱟ᱾ ᱦᱮᱸ, ᱱᱚᱰᱮ ᱫᱚ 2015 ᱥᱟᱞ ᱠᱷᱚᱱ ᱠᱟᱹᱢᱤ ᱦᱩᱭᱩᱜ ᱠᱟᱱᱟ ᱡᱷᱟᱲᱜᱨᱟᱢ ᱪᱮᱛᱟᱱ᱾ ᱱᱚᱝᱠᱟᱱ ᱢᱟᱱᱮ ᱤᱭᱟᱹ ᱪᱟᱞᱟᱠᱤ ᱠᱟᱛᱷᱟ ᱫᱚ ᱵᱟᱝ ᱜᱟᱱᱚᱜᱼᱟ᱾ ᱟᱫᱚ ᱤᱧᱟᱹᱜ ᱠᱟᱛᱷᱟ ᱦᱩᱭᱩᱜ ᱠᱟᱱᱟ, ᱤᱧᱟᱹᱜ ᱠᱟᱛᱷᱟ ᱦᱚᱭᱛᱳ ᱟᱹᱵᱤᱱ ᱵᱟᱹᱵᱤᱱ ᱵᱩᱡᱷᱟᱹᱣ ᱨᱤᱥᱤᱵᱷ ᱯᱮ ᱦᱟᱛᱟᱣ ᱞᱮᱠᱷᱟᱱ ᱡᱚᱵᱟᱵ ᱯᱮ ᱮᱢ ᱫᱟᱲᱮᱭᱟᱜᱼᱟ ᱛᱚ? ᱤᱧᱟᱹᱜ ᱠᱟᱛᱷᱟ ᱦᱚᱭᱛᱳ ᱟᱹᱵᱤᱱ ᱵᱟᱹᱵᱤᱱ ᱵᱩᱡᱷᱟᱹᱣ ᱫᱟᱲᱮᱭᱟᱫᱟ᱾ ᱟᱹᱞᱤᱧ ᱞᱤᱧ ᱞᱟᱹᱭᱫᱟ, ᱟᱫᱚ ᱚᱱᱟ ᱜᱮ ᱟᱡ ᱞᱟᱹᱭ ᱢᱮ, ᱟᱛᱟᱝ ᱢᱟ ᱟᱛᱟᱝ ᱮᱢᱚᱜ ᱜᱮᱭᱟ ᱵᱚᱱ ᱠᱟᱱᱟ᱾ ᱮᱢᱚᱜ ᱮᱢᱟᱭ ᱜᱮ, ᱠᱤᱱᱛᱩ ᱵᱟᱲᱟᱭ, ᱦᱮᱸ᱾ ᱟᱹᱞᱤᱧᱟᱜ ᱠᱟᱛᱷᱟ ᱵᱩᱡᱷᱟᱹᱣ ᱵᱤᱱ ᱡᱮ ᱱᱚᱜᱼᱚᱭ ᱚᱲᱟᱜ ᱠᱚ ᱵᱚᱞᱚᱱ ᱠᱟᱱᱟ, ᱱᱚᱣᱟ ᱫᱚ ᱵᱚᱞᱚᱱ ᱠᱟᱱᱟ ᱠᱚ᱾ ᱩᱯᱨᱩᱢ ᱞᱟᱹᱭ ᱠᱟᱛᱮᱫ ᱡᱮ ᱱᱚᱰᱮ ᱛᱮᱦᱮᱧ ᱪᱮᱫ ᱞᱟᱹᱜᱤᱫ ᱯᱮ ᱦᱮᱡ ᱞᱮᱱᱟ, ᱟᱨ ᱱᱚᱣᱟ ᱨᱮᱱᱟᱜ ᱵᱩᱴᱟᱹ ᱠᱟᱛᱷᱟ ᱠᱟᱹᱴᱤᱡ ᱞᱟᱹᱭ ᱛᱟᱵᱚᱱ ᱢᱮ᱾ ᱡᱚᱦᱟᱨ ᱜᱮ, ᱤᱧ ᱵᱷᱟᱝᱜᱟ ᱦᱟᱸᱥᱫᱟ, ᱡᱷᱟᱲᱜᱨᱟᱢ ᱡᱮᱞᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱤᱱᱤᱡ ᱡᱮᱞᱟ ᱯᱟᱨᱜᱟᱱᱟ ᱵᱟᱵᱟ᱾ ᱛᱮᱦᱮᱧ ᱯᱩᱨᱩᱞᱤᱭᱟᱹ ᱡᱮᱞᱟ ᱠᱷᱚᱱᱟᱜ ᱯᱨᱟᱠᱨᱤᱛᱤᱠ ᱵᱟᱧᱪᱟᱣ ᱠᱚᱢᱤᱴᱤ ᱟᱹᱭᱩᱨ ᱥᱩᱛᱩᱜ ᱛᱮ ᱢᱚᱱᱛᱨᱤ ᱵᱤᱨ ᱵᱟᱦᱟ ᱴᱷᱮᱱ ᱢᱤᱫᱴᱟᱝ ᱢᱮᱢᱳᱨᱮᱱᱰᱟᱢ ᱥᱮ ᱨᱮᱸᱜᱮᱡ ᱛᱮᱛᱟᱝ ᱫᱩᱠ ᱦᱟᱞᱚᱛ ᱨᱮᱱᱟᱜ ᱠᱟᱛᱷᱟ ᱞᱟᱹᱜᱤᱫ ᱛᱮᱠᱚ ᱦᱮᱡ ᱞᱮᱱᱟ᱾ ᱫᱩᱠ ᱨᱮᱱᱟᱜ ᱠᱟᱛᱷᱟ, ᱛᱮᱦᱮᱧ ᱢᱚᱱᱛᱨᱤ ᱢᱮᱰᱟᱢ ᱵᱤᱨ ᱵᱟᱦᱟ ᱥᱟᱞᱟᱜ ᱵᱟᱝ ᱧᱟᱯᱟᱢ ᱠᱷᱟᱹᱛᱤᱨ ᱛᱮ ᱟᱡ ᱨᱤᱱ ᱠᱟᱹᱢᱤᱭᱟᱹ ᱠᱚ ᱴᱷᱮᱱ ᱟᱞᱮᱭᱟᱜ ᱨᱮᱸᱜᱮᱡ ᱛᱮᱛᱟᱝ ᱨᱮᱱᱟᱜ ᱡᱟᱦᱟᱸ ᱠᱟᱛᱷᱟ ᱚᱞ ᱡᱚᱞ ᱠᱟᱛᱮ ᱮᱢ ᱦᱩᱭ ᱞᱮᱱᱟ, ᱚᱱᱟ ᱫᱚ ᱟᱹᱰᱤ ᱫᱩᱠ ᱜᱮᱞᱮ ᱵᱩᱡᱷᱟᱹᱣ ᱠᱮᱜᱼᱟ᱾ ᱢᱮᱱᱠᱷᱟᱱ আমাদের কর্মসূচিটা দীর্ঘমেয়াদী কর্মসূচি, যেটা আমাদের চোখের সামনে থেকে আমরা দেখছি। আমাদের চারপাশে আজ থেকে যদি 10 থেকে 15 বছর পিছনে যাওয়া যায়, আমাদের যে পরিমাণে গাছপালা ছিল তা কমতে কমতে সে রাস্তার জন্যে হোক, ঘর বাড়ির জন্যে হোক বা নদী নালা মানে ভেঙে খেয়ে নিচ্ছে এইভাবেই হোক, গাছপালা কিন্তু কমছে, এটা হলো মোদ্দা কথা। সেই গাছপালাকে রক্ষা করার তাগিদে, গাছপালার আশেপাশে বাস্তুতন্ত্রকে রক্ষা করার তাগিদে, সেইখানে যে সমস্ত নদী নালা আছে, সেই নদী নালাকে বাঁচানোর তাগিদে প্রকৃতি বাঁচাও আদিবাসী বাঁচাও মঞ্চ ঝাড়গ্রাম থেকে প্রায় 200 কিলোমিটারের বেশি পথ অতিক্রম করে বাইকে আজকে আমাদের বনমন্ত্রী মাননীয় বীরবাহা ম্যাডামের কাছে আসা। আমাদের দাবি, অযোধ্যার উপরে যে সমস্ত প্রজেক্ট বা নদী নালাকে অবরুদ্ধ করে হাইডেল পাওয়ার প্রজেক্ট তৈরি করার ভাবনা ভাবছে সরকার, বিশেষ করে ঠুঁড়গা, যা এখন হাইকোর্টে বিচারাধীন, এবং বাঁধো, 3 নম্বর হচ্ছে কাঁঠাল জল। এই প্রজেক্ট হলে প্রায় পাহাড়ের উপরে 1000 হেক্টর বনভূমি চিরতরে বিলীন হয়ে যাবে। তার থেকে আরেকটা মানে কী হলো ভাবনার বিষয়, সেটা আমাদের সাঁওতালদের একটা দুটো পীঠস্থান আছে ওখানে উল্লেখযোগ্য, তার মধ্যে হচ্ছে লবির বাইসি সুতেন টান্ডি। যদি আমাদের কাঁঠাল জল প্রজেক্ট হয়, তাহলে ওইখানে যাওয়ার যে রাস্তা, সেই রাস্তাটা কিন্তু চিরদিনের মতো অবরুদ্ধ হয়ে যাবে সেই জায়গা যাওয়ার জন্য। প্রথম। আর দ্বিতীয়ত হচ্ছে আমাদের ঠুড়গা প্রজেক্ট যদি হয়, মারাংবুরু পাহাড়, সেটা দেখবেন 14 তারিখে কতগুলো আমরা ছবি সেখান থেকে পোস্ট করেছিলাম, সেখানে গিয়েছিলাম, সেটা কীভাবে ধ্বংস হলে কতটা মানে আমাদের ধর্মস্থান, একটা ধর্মীয় স্থান ধ্বংস হবে। আমরা সাধারণত দেখেছি ছোট ছোট কোনো প্রজেক্ট হলে, সে রাস্তা হোক বা অন্যান্য কোনো সরকারি প্রজেক্ট, কোনো ছোট যদি কোনো মন্দির থাকে, মসজিদ থাকে, তাহলে সাধারণত সেগুলোকে অ্যাভয়েড করা হয়। কিন্তু সেখানে আমাদের এত বড় একটা প্রকৃতির মধ্যে থাকা মারাংবুরু ডুংরিকে চিরতরে চারদিকে জলে ঘিরে ডোবানোর যে একটা চেষ্টা, এর একটা প্রতিবাদের জন্যেই আজকে ম্যাডামের কাছে আসা। ᱡᱚᱦᱟᱨ᱾ ᱛᱮᱦᱮᱧ ᱯᱨᱚᱠᱨᱤᱛᱤ ᱵᱟᱧᱪᱟᱣ ᱟᱹᱫᱤᱵᱟᱹᱥᱤ ᱵᱟᱧᱪᱟᱣ ᱢᱚᱧᱪᱚ ᱯᱟᱦᱴᱟ ᱠᱷᱚᱱ ᱛᱮᱦᱮᱧ ᱡᱷᱟᱲᱜᱨᱟᱢ ᱡᱮᱞᱟ ᱨᱮ ᱵᱚᱱᱚᱢᱚᱱᱛᱨᱤ ᱵᱤᱨᱵᱟᱦᱟ ᱦᱟᱸᱥᱫᱟ ᱴᱷᱮᱱ ᱫᱟᱹᱵᱤ ᱥᱟᱠᱟᱢ ᱟᱛᱮᱫ ᱠᱚ ᱥᱚᱦᱚᱨ ᱥᱮᱴᱮᱨ ᱞᱮᱱᱟ᱾ ᱱᱚᱣᱟ ᱨᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱡᱷᱟᱲᱜᱨᱟᱢ ᱡᱮᱞᱟ ᱯᱟᱦᱴᱟ ᱠᱷᱚᱱ ᱱᱟᱯᱟᱭ ᱛᱮ ᱱᱩᱠᱩ ᱚᱸᱰᱮᱱ ᱫᱤᱥᱩᱣᱟᱹ ᱠᱚ, ᱚᱸᱰᱮᱱ ᱦᱚᱲ ᱠᱚ ᱱᱚᱣᱟ ᱠᱟᱹᱢᱤ ᱦᱚᱨᱟ ᱨᱮ ᱜᱚᱲᱚ ᱥᱚᱯᱚᱦᱚᱫ ᱮᱢ ᱦᱩᱭ ᱞᱮᱱᱟ᱾ ᱫᱤᱨᱜᱷᱚ ᱴᱟᱞ ᱵᱟᱦᱟᱱᱟ ᱛᱟᱭᱚᱢ ᱥᱮᱛᱟᱜ ᱨᱮᱱ ᱦᱚᱲ ᱱᱚᱜᱼᱚᱭ ᱥᱤᱧ ᱵᱮᱲᱟ ᱦᱟᱹᱥᱩᱨ ᱮᱱᱟᱭ, ᱛᱟᱨᱟᱥᱤᱧ ᱟᱹᱭᱩᱵ ᱜᱚᱫᱚᱜ ᱠᱟᱱᱟ, ᱱᱚᱜᱼᱚᱭ ᱱᱤᱛᱜᱮ ᱱᱚᱣᱟ ᱫᱟᱹᱵᱤ ᱥᱟᱠᱟᱢ ᱞᱮ ᱮᱢ ᱫᱟᱲᱮᱭᱟᱫᱟ᱾ ᱛᱮᱦᱮᱧ ᱢᱚᱱᱛᱨᱤ, ᱛᱮᱦᱮᱧ ᱢᱤᱫ ᱪᱟᱸᱫᱚ ᱢᱟᱲᱟᱝ ᱠᱷᱚᱱ ᱥᱟᱹᱜᱟᱹᱭ ᱛᱟᱦᱮᱸ ᱠᱟᱛᱮ ᱦᱚᱞᱳ ᱱᱚᱰᱮ ᱡᱮ ᱱᱩᱱᱟᱹᱜ ᱫᱤᱥᱩᱣᱟᱹ ᱠᱚ ᱦᱟᱨᱠᱮᱛ ᱠᱮᱫ ᱵᱚᱱᱟ, ᱱᱚᱣᱟ ᱞᱟᱹᱜᱤᱫ ᱛᱮ ᱟᱹᱰᱤ ᱜᱟᱹᱦᱤᱨ ᱫᱩᱠ ᱞᱮ ᱥᱚᱫᱚᱨ ᱮᱫᱟ᱾ ᱛᱮᱦᱮᱧ ᱟᱵᱚᱨᱮᱱ ᱢᱟᱹᱡᱷᱤ ᱦᱚᱯᱚᱱ ᱮᱨᱟ ᱠᱚ ᱛᱮᱦᱮᱧ MLA, MP, ᱢᱚᱱᱛᱨᱤ ᱠᱟᱛᱮᱫ ᱡᱩᱫᱤ ᱟᱵᱚ ᱥᱟᱱᱛᱟᱲ ᱥᱟᱶᱛᱟ ᱨᱮᱱᱟᱜ ᱵᱚᱸᱜᱟ ᱵᱩᱨᱩ, ᱵᱤᱪᱟᱹᱨ ᱫᱚᱨᱵᱟᱨ ᱨᱮᱱᱟᱜ ᱥᱩᱛᱟᱹᱱ ᱴᱟᱺᱰᱤ, ᱞᱚᱼᱵᱤᱨ ᱵᱟᱭᱥᱤ ᱠᱚ, ᱱᱚᱣᱟ ᱠᱚ ᱡᱩᱫᱤ ᱱᱤᱞᱟᱢᱚᱜᱼᱟ, ᱱᱚᱣᱟ ᱠᱚ ᱡᱩᱫᱤ ᱢᱩᱪᱟᱹᱫᱚᱜᱼᱟ, ᱟᱫᱚᱜᱼᱟ, ᱱᱚᱣᱟ ᱞᱟᱹᱜᱤᱫ ᱟᱵᱚᱣᱟᱜ ᱫᱩᱠ ᱦᱟᱨᱠᱮᱛ ᱨᱮᱸᱜᱮᱡ ᱨᱟᱵᱟᱝ ᱞᱟᱹᱜᱤᱫ ᱛᱮ ᱫᱩᱠ ᱥᱚᱫᱚᱨ ᱵᱚᱱ ᱦᱮᱡ ᱞᱮᱱᱟ᱾ ᱟᱥᱟᱭᱟᱵᱚᱱ ᱥᱟᱢᱟᱝ ᱨᱮ ᱡᱟᱦᱟᱸ ᱵᱤᱫᱷᱟᱱ ᱥᱚᱵᱷᱟ ᱥᱤᱛᱠᱟᱞᱤᱱ ᱚᱫᱷᱤᱵᱮᱥᱚᱱ ᱢᱮᱱᱟᱜᱼᱟ, ᱱᱚᱣᱟ ᱨᱮ ᱟᱵᱚᱣᱟᱜ ᱱᱚᱣᱟ ᱠᱟᱛᱷᱟ ᱠᱚᱭ ᱨᱚᱲᱟ, ᱡᱟᱛᱮ ᱟᱵᱚᱣᱟᱜ ᱥᱮᱸᱫᱽᱨᱟ ᱥᱩᱛᱟᱹᱱ ᱴᱟᱺᱰᱤ, ᱚᱱᱟ ᱢᱟᱨᱟᱝ ᱵᱩᱨᱩ, ᱡᱟᱦᱟᱸ ᱰᱩᱝᱨᱤ, ᱱᱚᱣᱟ ᱠᱚ ᱵᱟᱧᱪᱟᱜ ᱢᱟ, ᱱᱚᱣᱟ ᱠᱚ ᱡᱟᱭᱜᱟ ᱨᱮ ᱯᱨᱟᱠᱨᱤᱛᱤᱠ ᱫᱷᱚᱝᱥᱚᱠᱟᱨᱤ ᱯᱨᱚᱡᱮᱠᱴ ᱟᱞᱚ ᱦᱩᱭᱩᱜ ᱢᱟ, ᱱᱚᱣᱟ ᱨᱮᱱᱟᱜ ᱯᱨᱚᱛᱤᱵᱟᱫ ᱯᱚᱛᱨᱚ ᱜᱮ ᱛᱮᱦᱮᱧ ᱵᱚᱱ ᱮᱢ ᱠᱮᱫᱟ᱾ ᱱᱚᱣᱟ ᱡᱟᱛᱮ ᱠᱟᱨᱡᱚᱠᱚᱨᱤᱜ ᱢᱟ, ᱱᱚᱣᱟ ᱟᱥᱟ ᱫᱚᱦᱚ ᱦᱩᱭᱩᱜ ᱠᱟᱱᱟ᱾ ᱱᱚᱣᱟ ᱡᱩᱫᱤ ᱟᱥᱟ ᱵᱟᱝ ᱯᱩᱨᱟᱹᱜᱼᱟ, ᱦᱟᱯᱮᱱ ᱫᱤᱱ ᱨᱮ ᱥᱟᱨᱟ ᱯᱚᱪᱷᱤᱢ ᱵᱟᱝᱞᱟ, ᱱᱚᱣᱟ ᱵᱷᱟᱨᱚᱛ ᱫᱤᱥᱚᱢ ᱨᱮᱱ ᱛᱟᱢᱟᱢ ᱟᱹᱫᱤᱵᱟᱹᱥᱤ ᱵᱚᱭᱦᱟ ᱠᱚ ᱥᱮ ᱥᱟᱱᱛᱟᱲ ᱵᱚᱭᱦᱟ ᱠᱚ ᱟᱛᱮᱫ, ᱜᱚ ᱵᱟᱵᱟ ᱵᱚᱭᱦᱟ ᱢᱤᱥᱤ ᱠᱚ ᱟᱛᱮᱫ ᱱᱚᱣᱟ ᱦᱩᱞᱥᱟᱹᱭ ᱞᱟᱹᱜᱤᱫ ᱥᱟᱹᱛ ᱥᱟᱯᱲᱟᱣ ᱵᱚᱱ ᱛᱟᱦᱮᱱᱟ᱾ ᱡᱚᱦᱟᱨ ᱜᱮ᱾ ᱯᱩᱨᱩᱞᱤᱭᱟᱹ ᱟᱡᱚᱫᱤᱭᱟᱹ ᱵᱩᱨᱩ ᱠᱷᱚᱱ ᱥᱮ ᱯᱩᱨᱩᱞᱤᱭᱟᱹ ᱡᱮᱞᱟ ᱠᱷᱚᱱ ᱠᱚ ᱥᱚᱦᱚᱨ ᱥᱮᱴᱮᱨ ᱟᱠᱟᱱ ᱯᱨᱚᱠᱨᱤᱛᱤ ᱵᱟᱧᱪᱟᱣ ᱟᱹᱫᱤᱵᱟᱹᱥᱤ ᱢᱚᱧᱪᱚ ᱠᱷᱚᱱ ᱥᱮ ᱳᱭᱠᱠᱚ ᱢᱚᱧᱪᱚ ᱠᱷᱚᱱ ᱟᱹᱰᱤ ᱟᱹᱰᱤ ᱥᱟᱨᱦᱟᱣ᱾ ᱛᱚ ᱟᱹᱰᱤ ᱫᱩᱠ ᱵᱩᱡᱷᱟᱹᱜ ᱠᱟᱱᱟ ᱡᱷᱟᱲᱜᱨᱟᱢ ᱡᱮᱞᱟ ᱯᱟᱦᱴᱟ ᱠᱷᱚᱱ ᱡᱟᱦᱟᱸ ᱛᱤᱱᱟᱹᱜ ᱜᱮᱞᱮ ᱟᱛᱟᱝ ᱫᱟᱨᱟᱢ ᱫᱟᱲᱮ ᱠᱟᱣᱟᱫ ᱠᱚᱣᱟ᱾ ᱛᱚ ᱛᱮᱦᱮᱧ ᱡᱟᱦᱟᱸ ᱟᱵᱚ ᱵᱤᱨ ᱯᱨᱚᱛᱤᱢᱚᱱᱛᱨᱤ, ᱩᱱᱤ ᱴᱷᱮᱱ ᱜᱮ ᱱᱚᱣᱟ ᱮᱢ ᱨᱮᱭᱟᱜ ᱟᱹᱰᱤ ᱜᱟᱱ ᱡᱟᱹᱨᱩᱲ ᱢᱮᱱᱟᱜᱼᱟ᱾ ᱩᱱᱤ ᱜᱮ ᱛᱮᱦᱮᱧ ᱫᱚ ᱰᱤᱱᱟᱭ ᱠᱮᱫ ᱵᱚᱱᱟᱭ, ᱱᱚᱣᱟ ᱫᱚ ᱯᱨᱚᱛᱛᱚᱠᱠᱷᱚ ᱵᱷᱟᱵᱛᱮ ᱞᱟᱹᱭ ᱜᱟᱱᱚᱜᱼᱟ, ᱯᱚᱨᱤᱥᱠᱟᱨ ᱞᱟᱹᱭ ᱜᱟᱱᱚᱜᱼᱟ᱾ ᱛᱚ ᱱᱚᱣᱟ ᱨᱮᱭᱟᱜ ᱡᱚᱵᱟᱵ ᱫᱚ ᱟᱜᱟᱢᱤ ᱫᱤᱱ ᱨᱮ ᱟᱵᱚ ᱮᱢᱟᱭᱟᱵᱚᱱ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱥᱟᱱᱟᱢ ᱢᱟᱹᱡᱷᱤ ᱵᱟᱵᱟ ᱦᱚᱯᱚᱱ ᱠᱚ, ᱯᱟᱨᱜᱟᱱᱟ ᱵᱟᱵᱟ ᱠᱚ ᱡᱩᱢᱤᱫ ᱠᱟᱛᱮᱫ᱾ ᱟᱨ ᱛᱮᱦᱮᱧ ᱱᱚᱝᱠᱟ ᱫᱚ ᱵᱟᱝᱟ, ᱛᱮᱦᱮᱧ ᱫᱚᱵᱚᱱ ᱟᱠᱚᱴ ᱦᱚᱪᱚᱭᱮᱱᱟ, ᱟᱠᱚᱴ ᱫᱚ ᱵᱟᱝᱟ, ᱤᱱᱟᱹ ᱦᱤᱞᱳᱜ ᱫᱚ ᱯᱟᱹᱴᱩᱵ ᱠᱟᱛᱮ ᱵᱚᱱ ᱵᱚᱞᱚᱱᱟ, ᱛᱟᱞᱟ ᱚᱲᱟᱜ ᱨᱮᱵᱚᱱ ᱮᱢᱟᱭᱟ᱾ ᱟᱨ ᱡᱩᱫᱤ ᱵᱟᱝ ᱵᱚᱱ ᱮᱢ ᱫᱟᱲᱮᱭᱟᱜᱼᱟ, ᱚᱱᱟ ᱫᱚ ᱡᱷᱟᱲᱜᱨᱟᱢ ᱡᱮᱞᱟ ᱨᱤᱠᱥ ᱮ ᱦᱟᱛᱟᱣᱟ, ᱫᱟᱭᱤᱛᱛᱚ ᱦᱟᱛᱟᱣᱟᱭ᱾ ᱤᱧ ᱡᱷᱟᱲᱜᱨᱟᱢ ᱡᱮᱞᱟ ᱯᱟᱦᱴᱟ ᱠᱷᱚᱱᱤᱧ ᱞᱟᱹᱭᱮᱫᱟ, ᱚᱱᱟ ᱫᱚ ᱤᱱᱟᱹ ᱦᱤᱞᱳᱜ ᱵᱚᱱ ᱩᱫᱩᱜ ᱟᱭᱟ᱾ ᱛᱚ ᱛᱮᱦᱮᱧ ᱫᱚ ᱡᱟᱭᱦᱳᱠ ᱢᱚᱴᱟᱢᱩᱴᱤ ᱡᱟᱦᱟᱸ ᱠᱟᱨᱚᱱ ᱛᱮᱜᱮ ᱩᱱᱤ ᱵᱟᱹᱱᱩᱜ ᱮᱭᱟ, ᱛᱚ ᱚᱱᱟ ᱟᱡ ᱵᱟᱰᱟᱭ ᱦᱚᱪᱚ ᱫᱚᱨᱠᱟᱨ ᱛᱟᱦᱮᱸ ᱠᱟᱱᱟ, ᱞᱟᱹᱭ ᱫᱚᱨᱠᱟᱨ ᱛᱟᱦᱮᱸ ᱠᱟᱱᱟ ᱡᱮ ᱛᱮᱦᱮᱧ ᱵᱟᱹᱧ ᱛᱟᱦᱮᱱᱟ᱾ ᱡᱷᱟᱲᱜᱨᱟᱢ ᱡᱮᱞᱟ ᱯᱟᱨᱜᱟᱱᱟ ᱵᱟᱵᱟ ᱥᱟᱨᱟ ᱜᱷᱟᱹᱲᱤᱡ ᱟᱞᱮ ᱡᱳᱜᱟᱡᱳᱜᱽ ᱨᱮ ᱢᱮᱱᱟᱜ ᱞᱮᱭᱟ᱾ ᱱᱚᱰᱮ ᱱᱩᱠᱩ ᱯᱨᱚᱠᱨᱤᱛᱤ ᱵᱟᱧᱪᱟᱣ ᱩᱱ ᱥᱟᱺᱜᱤᱧ ᱠᱷᱚᱱᱟᱜ ᱠᱚ ᱦᱮᱡ ᱟᱠᱟᱱᱟ, ᱟᱹᱫᱤᱵᱟᱹᱥᱤ ᱢᱟᱱᱮ ᱳᱭᱠᱠᱚ ᱢᱚᱧᱪᱚ ᱠᱷᱚᱱ ᱡᱟᱦᱟᱸᱭ ᱠᱚ ᱦᱮᱡ ᱟᱠᱟᱱᱟ, ᱱᱩᱠᱩ ᱴᱷᱮᱱ ᱦᱚᱸ ᱛᱚ ᱟᱡ ᱵᱟᱰᱟᱭ ᱦᱚᱪᱚ ᱫᱚᱨᱠᱟᱨ ᱛᱟᱦᱮᱸ ᱠᱟᱱᱟ᱾ ᱡᱟᱠ ᱜᱮ, ᱛᱮᱦᱮᱧ ᱡᱟᱦᱟᱸᱭ ᱟᱹᱫᱤᱵᱟᱹᱥᱤ ᱠᱚ ᱟᱵᱚ ᱵᱚᱱ ᱪᱷᱩᱴᱟᱹᱣ ᱟᱠᱟᱱ ᱯᱨᱚᱠᱨᱤᱛᱤ ᱵᱟᱧᱪᱟᱣ, ᱫᱟᱨᱮ ᱵᱩᱨᱩ ᱵᱟᱧᱪᱟᱣ ᱨᱮᱱᱟᱜ, ᱛᱮᱦᱮᱧ ᱠᱳᱨᱳᱱᱟ ᱥᱚᱢᱚᱭ ᱵᱚᱱ ᱧᱮᱞ ᱟᱠᱟᱫ, ᱩᱱᱟᱹᱜ ᱜᱟᱱ ᱚᱠᱥᱤᱡᱮᱱ ᱚᱵᱷᱟᱵᱽ ᱛᱮᱠᱚ ᱜᱩᱡᱩᱜ ᱠᱟᱱᱟ᱾ ᱚᱱᱟ ᱚᱠᱥᱤᱡᱮᱱ ᱨᱮᱱᱟᱜ ᱩᱛᱥᱚ ᱫᱚ ᱦᱩᱭᱩᱜ ᱠᱟᱱᱟ ᱚᱱᱟ ᱫᱟᱨᱮ ᱵᱩᱨᱩ, ᱫᱟᱨᱮ ᱱᱟᱹᱲᱤ᱾ ᱛᱟᱦᱚᱞᱮ ᱚᱱᱟ ᱫᱟᱨᱮ ᱱᱟᱹᱲᱤ ᱡᱩᱫᱤ ᱵᱚᱱ ᱫᱷᱚᱝᱥᱚ ᱦᱚᱪᱚᱭᱟ, ᱛᱟᱦᱚᱞᱮ ᱱᱩᱠᱩ ᱡᱟᱦᱟᱸᱭ ᱠᱚ ᱫᱷᱚᱝᱥᱚᱭᱮᱫᱟ, ᱱᱩᱠᱩ ᱛᱤᱱᱟᱹᱜ ᱢᱟᱨᱟᱝ ᱯᱟᱯᱤ ᱠᱟᱱᱟ ᱠᱚ᱾ ᱚᱱᱟ ᱞᱟᱹᱜᱤᱫ ᱟᱵᱚ ᱵᱚᱱ ᱪᱷᱩᱴᱟᱹᱣ ᱟᱠᱟᱱ, ᱟᱵᱚ ᱫᱚ ᱚᱱᱟ ᱵᱚᱱ ᱨᱚᱠᱠᱷᱟ ᱠᱚᱨᱛᱟ ᱠᱟᱱᱟ ᱵᱚᱱ, ᱟᱹᱫᱤᱵᱟᱹᱥᱤ ᱦᱚᱲ, ᱥᱟᱱᱛᱟᱲ ᱦᱚᱲ᱾ ᱛᱟᱦᱚᱞᱮ ᱛᱮᱦᱮᱧ ᱱᱚᱣᱟ ᱨᱮ ᱟᱵᱚ ᱵᱚᱱ ᱡᱤᱛᱠᱟᱹᱨᱚᱜᱼᱟ, ᱵᱚᱸᱜᱟ ᱵᱩᱨᱩ ᱠᱚ ᱦᱚᱸ ᱟᱵᱚ ᱥᱟᱶ ᱠᱚ ᱢᱮᱱᱟᱜ ᱠᱚᱣᱟ, ᱥᱟᱶᱛᱮ ᱠᱚ ᱛᱟᱦᱮᱱ ᱠᱟᱱᱟ, ᱠᱚᱭᱚᱜ ᱟᱠᱟᱫ ᱵᱚᱱᱟ ᱠᱚ᱾ ᱟᱵᱚ ᱫᱷᱚᱨᱚᱢ ᱰᱟᱦᱟᱨ ᱠᱷᱚᱱ ᱵᱟᱵᱚᱱ ᱚᱪᱚᱜᱼᱟ᱾ ᱢᱟ ᱮᱱᱠᱷᱟᱱ ᱥᱟᱱᱟᱢ ᱠᱚᱜᱮ ᱦᱩᱞᱥᱟᱹᱭ ᱡᱚᱦᱟᱨ ᱮᱢ ᱪᱟᱞ ᱠᱟᱛᱮ᱾ ᱢᱟᱨᱟᱝ ᱵᱩᱨᱩ ᱡᱤᱛᱠᱟᱹᱨ! ᱡᱤᱛᱠᱟᱹᱨ, ᱡᱤᱛᱠᱟᱹᱨ! ᱡᱟᱦᱮᱨ ᱟᱭᱳ ᱡᱤᱛᱠᱟᱹᱨ! ᱡᱤᱛᱠᱟᱹᱨ, ᱡᱤᱛᱠᱟᱹᱨ! ᱵᱟᱵᱟ ᱛᱤᱞᱠᱟ ᱡᱤᱛᱠᱟᱹᱨ! ᱡᱤᱛᱠᱟᱹᱨ, ᱡᱤᱛᱠᱟᱹᱨ! ᱯᱷᱩᱞᱳ ᱡᱷᱟᱱᱳ ᱡᱤᱛᱠᱟᱹᱨ! ᱡᱤᱛᱠᱟᱹᱨ, ᱡᱤᱛᱠᱟᱹᱨ!